ᱥᱟᱱᱟᱢ ᱠᱚ ᱡᱚᱦᱟᱨ᱾ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱢᱤᱫ ᱡᱤᱵᱚᱱ ᱪᱩᱨᱤᱛ ᱟᱹᱜᱩ ᱠᱟᱛᱮᱫ ᱦᱮᱡ ᱟᱠᱟᱱᱟ᱾ ᱟᱨ ᱥᱟᱱᱟᱢ ᱠᱚ ᱟᱨᱫᱟᱥ, ᱱᱚᱣᱟ ᱵᱷᱤᱰᱤᱭᱳ ᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱢᱟ᱾ ᱮᱱᱠᱷᱟᱱ ᱠᱚᱭᱮᱞ ᱯᱚᱧᱪᱟᱱᱚᱱ ᱢᱟᱨᱰᱤ ᱜᱚᱢᱠᱮ ᱛᱤᱠᱤᱱᱟᱜ ᱡᱤᱵᱚᱱ ᱪᱩᱨᱤᱛ ᱤᱫᱤ ᱠᱟᱛᱮ ᱵᱚᱱ ᱵᱟᱲᱟᱭ ᱫᱟᱲᱮᱭᱟᱜᱼᱟ᱾ ᱟᱨ ᱯᱞᱮ ᱞᱤᱥᱴ ᱠᱚᱨᱮ ᱡᱤᱵᱚᱱ ᱪᱩᱨᱤᱛ ᱵᱷᱤᱰᱤᱭᱳ ᱢᱮᱱᱟᱜᱼᱟ, ᱡᱟᱦᱟᱸᱭ ᱠᱚ ᱡᱩᱫᱤ ᱵᱟᱵᱚᱱ ᱧᱮᱞ ᱠᱟᱜᱼᱟ, ᱚᱸᱰᱮ ᱠᱷᱚᱱ ᱦᱚᱸᱵᱚᱱ ᱧᱮᱞ ᱫᱟᱲᱮᱭᱟᱜᱼᱟ᱾ ᱫᱮᱞᱟ ᱛᱟᱦᱞᱮ, ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱚᱭᱮᱞ ᱯᱚᱧᱪᱟᱱᱚᱱ ᱢᱟᱨᱰᱤ ᱜᱚᱢᱠᱮ ᱛᱤᱠᱤᱱᱟᱜ ᱵᱟᱭᱳᱜᱨᱟᱯᱷᱤ᱾ ᱡᱤᱭᱚᱱ ᱡᱟᱠᱟᱛ ᱨᱮ ᱡᱟᱦᱟᱸᱭ ᱢᱮᱱ ᱟᱠᱟᱫᱟᱭ, ᱚᱱᱟ ᱫᱚ ᱥᱮᱨᱮᱧ ᱛᱟᱞᱟ ᱛᱮᱜᱮ᱾ ᱚᱱᱟ ᱛᱮᱠᱚ ᱢᱮᱛᱟᱭᱟ ᱠᱚᱭᱮᱞ ᱯᱚᱧᱪᱟᱱᱚᱱ ᱢᱟᱨᱰᱤ᱾ ᱡᱟᱱᱟᱢ ᱛᱟᱭ ᱫᱚ 15/7/1923 ᱥᱟᱞᱮ ᱨᱮ ᱦᱩᱭ ᱞᱮᱱᱟ᱾ ᱟᱯᱟᱛ ᱧᱩᱛᱩᱢ ᱫᱚ ᱛᱟᱦᱮᱸ ᱠᱟᱱᱟ ᱥᱚᱞᱮ ᱢᱟᱨᱰᱤ᱾ ᱩᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱤᱞᱟ ᱨᱮ ᱢᱮᱱᱟᱜ ᱵᱤᱥᱩᱭ ᱥᱩᱨ ᱮᱠᱰᱟᱹᱲᱤ ᱟᱹᱛᱩ ᱨᱮ ᱡᱟᱱᱟᱢ ᱞᱮᱱᱟᱭ᱾ ᱟᱡᱟᱜ ᱥᱤᱨᱤᱡ ᱠᱚᱨᱮ ᱠᱷᱚᱱ ᱵᱟᱲᱟᱭᱚᱜᱼᱟ, ᱟᱹᱰᱤ ᱢᱟᱨᱟᱝ ᱥᱟᱶᱛᱟ ᱥᱩᱥᱟᱹᱨᱤᱭᱟᱹ ᱜᱮᱭ ᱛᱟᱦᱮᱸ ᱠᱟᱱᱟᱭ᱾ ᱦᱚᱲᱟᱜ ᱵᱷᱟᱹᱞᱟᱹᱭ ᱞᱟᱹᱜᱤᱫ ᱜᱮ ᱥᱮᱨᱮᱧ ᱫᱚᱭ ᱚᱞ ᱟᱠᱟᱫᱟᱭ᱾ ᱯᱚᱧᱪᱟᱱᱚᱱ ᱢᱟᱨᱰᱤ ᱠᱚᱭᱮᱞ ᱜᱚᱢᱠᱮ ᱫᱚ 25/6/1963 ᱥᱟᱞᱮ ᱨᱮ ᱵᱚᱸᱜᱟ ᱛᱟᱞᱟ ᱞᱮᱱᱟᱭ᱾ ᱯᱚᱛᱚᱵ ᱠᱚ ᱥᱟᱹᱭᱤᱡ ᱨᱮᱫᱚ ᱠᱟᱹᱴᱤᱡ ᱠᱟᱹᱴᱤᱡ ᱜᱮᱭᱟ, ᱢᱮᱱᱠᱷᱟᱱ ᱟᱹᱰᱤ ᱫᱟᱢᱟᱱ ᱠᱟᱛᱷᱟ ᱠᱚ ᱚᱞ ᱢᱮᱱᱟᱜᱼᱟ᱾ ᱯᱚᱛᱚᱵ ᱠᱚᱫᱚ ᱦᱩᱭᱩᱜ ᱠᱟᱱᱟ, ᱢᱤᱫ ᱨᱮ ᱥᱟᱢᱠᱟ ᱥᱟᱹᱴᱤᱡ, ᱵᱟᱨ ᱨᱮ ᱦᱟᱭᱨᱮ ᱥᱟᱱᱛᱟᱲ ᱡᱟᱹᱛᱤ, ᱯᱮ ᱨᱮ ᱫᱷᱚᱨᱚᱢ ᱟᱲᱟᱝ, ᱯᱩᱱ ᱨᱮ ᱱᱟᱞᱦᱟ ᱛᱩᱢᱟᱹᱞ, ᱢᱚᱬᱮ ᱨᱮ ᱜᱟᱛᱮ ᱟᱲᱟᱝ᱾ ᱟᱵᱚ ᱦᱚᱲ ᱠᱚ ᱞᱟᱹᱜᱤᱫ, ᱡᱟᱹᱛᱤ ᱫᱷᱚᱨᱚᱢ ᱞᱟᱹᱜᱤᱫ ᱚᱠᱚᱭ ᱦᱚᱲ ᱦᱚᱸ ᱵᱟᱵᱚᱱ ᱩᱭᱦᱟᱹᱨᱟ᱾ ᱥᱮᱬᱟ ᱜᱮᱵᱚᱱ ᱠᱷᱚᱡᱟ, ᱡᱟᱹᱛᱤ ᱜᱮᱵᱚᱱ ᱜᱚᱡᱟ, ᱪᱮᱠᱟᱛᱮ ᱦᱚᱲ ᱫᱚ ᱵᱟᱢ ᱢᱩᱪᱟᱹᱫᱚᱜᱼᱟ? ᱱᱚᱣᱟ ᱚᱱᱚᱬᱦᱮ ᱫᱚ ᱥᱟᱢᱠᱟ ᱥᱟᱹᱴᱤᱡ ᱠᱷᱚᱱ ᱦᱟᱛᱟᱣ ᱟᱠᱟᱱᱟ᱾ ᱚᱲᱟᱜ ᱨᱮᱫᱚ ᱟᱢᱟᱜ ᱠᱟᱹᱢᱤ ᱵᱟᱢ ᱫᱤᱥᱟᱹᱭᱟ, ᱵᱟᱡᱟᱨ ᱱᱟᱞᱦᱟ ᱠᱷᱟᱱᱮᱢ ᱫᱟᱹᱲ ᱤᱫᱤᱭᱟ᱾ ᱢᱚᱱᱮᱢ ᱢᱚᱥᱨᱟᱭ ᱜᱮᱭᱟ, ᱫᱟᱲᱮᱢ ᱟᱹᱠᱷᱨᱤᱧᱟ, ᱯᱷᱩᱨᱜᱟᱹᱞᱚᱜ ᱫᱚ ᱛᱤᱥ ᱦᱚᱸ ᱵᱟᱢ ᱩᱭᱦᱟᱹᱨᱟ᱾ ᱱᱚᱣᱟ ᱚᱱᱚᱬᱦᱮ ᱫᱚ ᱦᱟᱛᱟᱣ ᱟᱠᱟᱱᱟ ᱱᱟᱞᱦᱟ ᱛᱩᱢᱟᱹᱞ ᱠᱷᱚᱱᱟᱜ᱾ ᱵᱩᱫᱷᱤ ᱢᱟᱢ ᱫᱟᱜ ᱢᱟᱹᱰᱤ, ᱫᱟᱲᱮ ᱢᱟᱢ ᱵᱚᱰᱚᱡ ᱦᱟᱺᱰᱤ, ᱪᱮᱠᱟᱛᱮ ᱟᱢ ᱫᱚ ᱵᱟᱢ ᱨᱮᱸᱜᱮᱡᱚᱜᱼᱟ? ᱵᱩᱫᱷᱤ ᱡᱚᱜᱟᱣ ᱡᱚᱝ ᱢᱮ, ᱫᱟᱲᱮ ᱦᱟᱨᱟ ᱡᱚᱝ ᱢᱮ, ᱪᱮᱠᱟᱛᱮ ᱟᱢ ᱫᱚ ᱵᱟᱢ ᱠᱤᱥᱟᱹᱬᱚᱜᱼᱟ? ᱱᱚᱣᱟ ᱚᱱᱚᱬᱦᱮ ᱫᱚ ᱦᱟᱛᱟᱣ ᱦᱩᱭ ᱠᱟᱱᱟ ᱱᱟᱞᱦᱟ ᱛᱩᱢᱟᱹᱞ ᱠᱷᱚᱱ᱾ ᱥᱤᱲᱤᱠ ᱥᱟᱹᱲᱤ ᱠᱚᱲᱟ ᱵᱟᱹᱱᱩᱜ ᱟᱱ ᱛᱤᱧ ᱛᱮᱥᱮ, ᱠᱩᱲᱤ ᱞᱮᱠᱟ ᱤᱧ ᱵᱟᱭ ᱥᱚᱭᱮᱫ ᱢᱮᱭᱟ᱾ ᱦᱟᱯᱮ ᱦᱟᱯᱮ ᱠᱚᱲᱟ ᱥᱟᱹᱲᱤᱧ ᱠᱤᱨᱤᱧ ᱞᱮᱜᱮ, ᱠᱚᱜ ᱠᱚ ᱞᱮᱠᱟ ᱠᱚᱭᱚᱜ ᱦᱚᱪᱚ ᱢᱮᱭᱟ᱾ ᱱᱚᱣᱟ ᱚᱱᱚᱬᱦᱮ ᱫᱚ ᱦᱟᱛᱟᱣ ᱟᱠᱟᱱᱟ ᱜᱟᱛᱮ ᱟᱲᱟᱝ ᱠᱷᱚᱱᱟᱜ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟ ᱠᱟᱜ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾